ᱜᱚᱢᱠᱮ ᱠᱚ, ᱱᱤᱭᱟᱹ ᱫᱟᱠᱟ ᱩᱛᱩ ᱵᱟᱭ ᱤᱥᱤᱱ ᱦᱚᱪᱚ ᱞᱮᱫ ᱛᱮᱜᱮ ᱪᱮ ᱥᱟᱱᱛᱟᱞᱤ ᱯᱷᱤᱞᱢ ᱤᱱᱰᱟᱥᱴᱨᱤᱡ ᱨᱮᱱ ᱥᱤᱝᱜᱟᱨ ᱡᱟᱦᱟᱸ ᱫᱚ ᱱᱤᱨᱢᱚᱞᱟ ᱠᱤᱥᱠᱩ, ᱱᱩᱭ ᱫᱚ ᱪᱮᱫ ᱥᱟᱠᱟᱢ ᱚᱲᱮᱡ ᱦᱩᱭᱮᱱ ᱛᱟᱭᱟ? ᱡᱟᱶᱟᱭᱮ ᱵᱟᱹᱜᱤ ᱠᱮᱫᱮᱭᱟ? ᱰᱤᱵᱷᱳᱨᱥ ᱦᱩᱭᱮᱱ ᱛᱟᱭᱟ ᱪᱮᱫ? ᱟᱹᱰᱤ ᱜᱟᱱ ᱱᱚᱝᱠᱟᱱᱟᱜ ᱠᱮᱥ ᱢᱮᱱᱟᱜᱼᱟ ᱡᱮ ᱫᱟᱠᱟ ᱩᱛᱩ ᱠᱷᱟᱹᱛᱤᱨ ᱛᱮ, ᱵᱩᱞᱩᱝ ᱥᱩᱱᱩᱢ ᱠᱷᱟᱹᱛᱤᱨ ᱛᱮᱜᱮ ᱥᱟᱠᱟᱢ ᱚᱲᱮᱡ ᱦᱩᱭᱩᱜᱚᱜ ᱠᱟᱱᱟ᱾ ᱢᱮᱱᱠᱷᱟᱱ ᱛᱤᱦᱤᱧ ᱱᱚᱣᱟ ᱥᱟᱱᱛᱟᱞᱤ ᱯᱷᱤᱞᱢ ᱤᱱᱰᱟᱥᱴᱨᱤᱡ ᱨᱮᱵᱚᱱ ᱧᱮᱞ ᱞᱮᱠᱷᱟᱱ ᱞᱮᱛᱟᱲ ᱜᱮ ᱱᱚᱝᱠᱟ ᱦᱩᱭ ᱪᱟᱞᱟᱜ ᱠᱟᱱᱟ ᱡᱮ ᱚᱠᱚᱭ ᱦᱤᱨᱳᱭᱤᱱ ᱠᱟᱱ ᱠᱷᱟᱡ ᱠᱚ ᱦᱤᱨᱳ ᱯᱟᱛᱛᱟ ᱵᱟᱝ ᱠᱚ ᱮᱢᱟ ᱠᱚ, ᱡᱟᱶᱟᱭ ᱛᱮᱫ ᱯᱟᱛᱛᱟ ᱵᱟᱝ ᱠᱚ ᱮᱢᱟ ᱠᱚ ᱠᱟᱱᱟ, ᱥᱟᱠᱟᱢ ᱠᱚ ᱚᱲᱮᱡ ᱮᱫ ᱠᱟᱱᱟ᱾ ᱟᱨ ᱥᱤᱝᱜᱟᱨ ᱠᱟᱱ ᱠᱷᱟᱡ ᱠᱚ ᱚᱠᱟ ᱫᱚ ᱢᱩᱥᱞᱟᱹ ᱴᱷᱮᱱ ᱠᱚ ᱡᱟᱶᱟᱭᱚᱜ ᱠᱟᱱᱟ, ᱟᱨ ᱥᱤᱝᱜᱟᱨ ᱠᱟᱱ ᱠᱷᱟᱡ ᱫᱚ ᱱᱚᱜᱼᱚ ᱱᱚᱝᱠᱟ ᱠᱚ ᱥᱟᱠᱟᱢ ᱠᱚ ᱚᱲᱮᱡᱮᱜᱼᱟ᱾ ᱟᱨᱦᱚᱸ ᱟᱭᱢᱟ ᱰᱷᱮᱨ ᱱᱚᱝᱠᱟ ᱯᱨᱚᱢᱟᱱ ᱢᱮᱱᱟᱜᱼᱟ ᱡᱮ ᱚᱱᱠᱟᱱ ᱥᱤᱝᱜᱟᱨ ᱦᱚᱸ ᱢᱮᱱᱟᱜ ᱠᱚᱣᱟ ᱠᱚ ᱡᱮ ᱵᱟᱨᱭᱟ ᱯᱮᱭᱟ ᱡᱟᱶᱟᱭ ᱦᱮᱱᱟᱜ ᱠᱚ ᱛᱟᱠᱚᱣᱟ᱾ ᱚᱱᱠᱟᱱ ᱥᱤᱝᱜᱟᱨ ᱦᱚᱸ ᱢᱮᱱᱟᱜ ᱠᱟᱜ ᱠᱚᱣᱟ ᱥᱟᱱᱛᱟᱞᱤ ᱯᱷᱤᱞᱢ ᱤᱱᱰᱟᱥᱴᱨᱤ ᱨᱮ᱾ ᱟᱫᱚ ᱤᱧᱟᱹᱜ ᱢᱮᱱ ᱨᱮᱫᱚ ᱱᱚᱣᱟ ᱠᱟᱱᱟ ᱠᱟᱛᱷᱟ ᱡᱮ ᱥᱟᱱᱛᱟᱞᱤ ᱯᱷᱤᱞᱢ ᱤᱱᱰᱟᱥᱴᱨᱤ ᱨᱮᱱ ᱡᱟᱦᱟᱸ ᱱᱩᱜᱼᱩᱭ ᱱᱤᱨᱢᱚᱞᱟ ᱠᱤᱥᱠᱩ, ᱱᱩᱭᱟᱜ ᱥᱮᱨᱮᱧ ᱟᱸᱡᱚᱢ ᱛᱮ ᱛᱤᱱᱟᱹᱜ ᱜᱟᱱ ᱠᱩᱲᱤ ᱠᱚᱲᱟ ᱪᱚᱝ ᱠᱚ ᱧᱟᱯᱟᱢ ᱟᱠᱟᱱᱟ ᱟᱨ ᱠᱚ ᱥᱚᱝᱥᱟᱨᱮᱫ ᱠᱟᱱᱟ᱾ ᱟᱨ ᱛᱤᱦᱤᱧ ᱩᱱᱤ ᱱᱤᱨᱢᱚᱞᱟ ᱠᱤᱥᱠᱩ, ᱩᱱᱤᱭᱟᱜ ᱥᱮᱨᱮᱧ ᱟᱸᱡᱚᱢ ᱛᱮ ᱡᱟᱦᱟᱸᱭ ᱠᱚ ᱥᱚᱝᱥᱟᱨᱮᱫ ᱠᱟᱱ, ᱩᱱᱠᱩ ᱠᱚ ᱜᱩᱱᱟᱹᱱᱚᱜ ᱠᱟᱱᱟ, "ᱥᱟᱞᱟ, ᱱᱩᱭ ᱥᱤᱝᱜᱟᱨᱟᱜ ᱥᱮᱨᱮᱧ ᱟᱸᱡᱚᱢ ᱠᱟᱛᱮ ᱫᱩᱞᱟᱹᱲ ᱥᱟᱨᱥᱟᱣ ᱟᱹᱫᱤᱧᱟ, ᱤᱧ ᱥᱚᱝᱥᱟᱨᱮᱫ ᱠᱟᱹᱱᱟᱹᱧ, ᱟᱨ ᱱᱩᱭ ᱫᱚ ᱱᱤᱛᱚᱜ ᱟᱡ ᱜᱮ ᱡᱟᱶᱟᱭᱮ ᱵᱟᱹᱜᱤᱭᱮᱫᱮ ᱠᱟᱱᱟ᱾" ᱟᱫᱚ ᱦᱩᱫᱤᱥ ᱛᱟᱵᱚ ᱯᱮ ᱱᱚᱣᱟ ᱢᱤᱫᱴᱮᱱ ᱠᱟᱛᱷᱟ ᱡᱮ ᱱᱚᱜᱼᱚᱭ ᱟᱵᱚᱣᱟᱜ ᱡᱟᱦᱟᱸ ᱥᱟᱠᱟᱢ ᱚᱲᱮᱡ ᱡᱟᱦᱟᱸ ᱢᱮᱱᱟᱜᱼᱟ, ᱱᱤᱭᱟᱹ ᱫᱚ ᱵᱟᱹᱲᱤᱡ ᱫᱚ ᱵᱟᱝ ᱠᱟᱱᱟ, ᱟᱨ ᱱᱤᱭᱟᱹ ᱨᱮ ᱰᱟᱣᱩᱴ ᱦᱚᱸ ᱵᱟᱹᱱᱩᱜᱼᱟ, ᱥᱚᱱᱫᱮᱦᱚ ᱦᱚᱸ ᱵᱟᱹᱱᱩᱜᱼᱟ᱾ ᱪᱮᱫᱟᱜ ᱥᱮ ᱱᱚᱣᱟ ᱫᱚ ᱟᱹᱰᱤ ᱱᱟᱯᱟᱭ ᱵᱮᱵᱚᱥᱛᱷᱟ ᱠᱟᱱᱟ, ᱢᱤᱫᱴᱮᱱ ᱥᱤᱥᱴᱮᱢ ᱠᱟᱱᱟ, ᱵᱷᱟᱜᱮ ᱠᱟᱱᱟ᱾ ᱚᱠᱚᱭᱟᱜ ᱞᱟᱭᱤᱯᱷ, ᱚᱠᱚᱭᱟᱜ ᱡᱤᱵᱚᱱ ᱫᱚ ᱰᱤᱵᱷᱳᱨᱥ ᱠᱟᱛᱮ ᱥᱩᱠ ᱥᱟᱱᱛᱤ ᱨᱮᱠᱚ ᱛᱟᱦᱮᱱ ᱠᱟᱱᱟ, ᱟᱨ ᱟᱹᱰᱤ ᱜᱟᱱ ᱠᱩᱲᱤ ᱜᱤᱫᱽᱨᱟᱹ ᱜᱮ ᱰᱤᱵᱷᱳᱨᱥ ᱠᱟᱛᱮ ᱫᱚ ᱥᱮ ᱥᱟᱠᱟᱢ ᱚᱲᱮᱡ ᱛᱟᱭᱚᱢ ᱫᱚ ᱟᱹᱰᱤ ᱠᱚᱥᱴᱚ ᱜᱮᱠᱚ ᱛᱟᱦᱮᱱ ᱠᱟᱱᱟ᱾ ᱢᱮᱱᱠᱷᱟᱱ ᱱᱚᱜᱼᱚᱭ ᱥᱟᱠᱟᱢ ᱚᱲᱮᱡ ᱫᱷᱟᱹᱨᱤᱡ ᱥᱮᱴᱮᱨᱚᱜ ᱞᱟᱹᱜᱤᱫ ᱛᱮᱫᱚ ᱡᱟᱦᱟᱸ ᱡᱟᱦᱟᱸ ᱫᱤᱱ ᱯᱟᱨᱚᱢ ᱟᱠᱟᱱᱟ, ᱛᱟᱦᱟᱸ ᱛᱟᱦᱟᱸ ᱫᱤᱱ ᱜᱮ ᱵᱟᱱᱟ ᱦᱚᱲ ᱛᱟᱞᱟ ᱨᱮᱜᱮ ᱠᱟᱹᱦᱤ ᱵᱟᱝ ᱠᱟᱹᱦᱤ ᱢᱤᱫᱴᱮᱱ ᱰᱮᱧᱡᱟᱨᱤᱭᱟᱥ ᱥᱤᱪᱩᱭᱮᱥᱚᱱ ᱥᱮ ᱢᱤᱫᱴᱮᱱ ᱵᱟᱹᱲᱤᱡ ᱚᱠᱛᱮ ᱛᱟᱦᱮᱸ ᱠᱟᱱᱟ᱾ ᱟᱵᱚ ᱡᱚᱛᱚ ᱦᱚᱲ ᱵᱚᱱ ᱵᱟᱰᱟᱭ ᱜᱮᱭᱟ, ᱥᱚᱝᱥᱟᱨ ᱞᱟᱹᱜᱤᱫ ᱫᱚ ᱵᱟᱱᱟ ᱦᱚᱲ ᱜᱮ ᱱᱟᱥᱮᱭᱟᱜ ᱵᱩᱡᱷᱟᱹᱣ ᱦᱩᱭᱩᱜᱼᱟ, ᱱᱟᱥᱮᱭᱟᱜ ᱥᱟᱦᱟᱣ ᱦᱩᱭᱩᱜᱼᱟ, ᱱᱟᱥᱮᱭᱟᱜ ᱨᱚᱲ ᱟᱸᱡᱚᱢ ᱦᱩᱭᱩᱜᱼᱟ, ᱱᱟᱥᱮᱭᱟᱜ ᱨᱚᱲ ᱦᱚᱸ ᱞᱟᱜᱟᱜᱼᱟ᱾ ᱢᱟᱱᱮ ᱥᱟᱭᱠᱮᱞ ᱵᱚᱱ ᱪᱟᱹᱞᱩᱭ ᱠᱷᱟᱱ ᱵᱨᱮᱠ ᱦᱚᱸ ᱞᱟᱜᱟᱜᱼᱟ, ᱞᱮᱵᱮᱫ ᱦᱚᱸ ᱞᱟᱜᱟᱜᱼᱟ, ᱠᱨᱤᱝ ᱠᱨᱤᱝ ᱠᱟᱛᱮ ᱵᱟᱡᱟᱣ ᱦᱚᱸ ᱞᱟᱜᱟᱜᱼᱟ, ᱥᱚᱢᱚᱭ ᱨᱮ ᱡᱚᱫ ᱥᱟᱯᱷᱟᱭ ᱦᱚᱸ ᱞᱟᱜᱟᱜᱼᱟ, ᱥᱚᱢᱚᱭ ᱨᱮ ᱛᱤ ᱠᱟᱹᱴᱩᱵ ᱠᱚ ᱪᱮᱱ ᱨᱮᱦᱚᱸ ᱵᱚᱞᱚᱜᱼᱟ, ᱚᱠᱟ ᱫᱚ ᱜᱤᱫᱽᱨᱟᱹ ᱠᱚᱣᱟᱜ ᱠᱟᱴᱟ ᱥᱟᱭᱠᱮᱞ ᱪᱟᱠᱟ ᱨᱮᱦᱚᱸ ᱵᱚᱞᱚᱜᱼᱟ᱾ ᱚᱱᱠᱟ ᱜᱮ ᱱᱚᱣᱟ ᱥᱚᱝᱥᱟᱨ ᱦᱚᱸ ᱟᱵᱚᱣᱟᱜ ᱥᱚᱝᱥᱟᱨ ᱪᱟᱞᱟᱣ ᱠᱚᱨᱛᱮ ᱜᱮᱞᱮ ᱵᱟᱨ ᱦᱚᱲ ᱛᱟᱞᱟᱨᱮ ᱯᱩᱱ ᱦᱚᱲ, ᱯᱩᱱ ᱦᱚᱲ ᱛᱟᱞᱟᱨᱮ ᱪᱷᱚᱭ ᱡᱚᱱ, ᱜᱚᱜᱚ ᱵᱟᱵᱟ, ᱦᱟᱱᱦᱟᱨ ᱦᱚᱧᱦᱟᱨ, ᱢᱟᱱᱮ ᱫᱚ ᱜᱤᱫᱽᱨᱟᱹ ᱯᱤᱫᱽᱨᱟᱹ, ᱱᱩᱠᱩ ᱠᱚ ᱛᱟᱞᱟᱨᱮ ᱟᱨᱦᱚᱸ ᱫᱟᱫᱟ ᱦᱤᱞᱤ ᱠᱚᱠᱚ ᱛᱟᱦᱮᱱ ᱠᱷᱟᱱ ᱥᱮ ᱤᱨᱤᱞ ᱠᱚᱲᱟ ᱠᱚᱠᱚ ᱛᱟᱦᱮᱱ ᱠᱷᱟᱱ, ᱱᱩᱠᱩ ᱠᱚ ᱛᱟᱞᱟᱨᱮ ᱤᱨᱤᱞ ᱠᱩᱲᱤ ᱠᱚᱠᱚ ᱛᱟᱦᱮᱱ ᱠᱷᱟᱱ, ᱱᱩᱠᱩ ᱠᱚ ᱤᱫᱤ ᱠᱟᱛᱮ ᱟᱵᱚ ᱛᱤᱱᱟᱹᱜ ᱜᱟᱱ ᱢᱚᱡᱽ ᱵᱚᱱ ᱜᱩᱱᱟᱹᱱ ᱫᱟᱲᱮ ᱠᱟᱣᱫᱟ ᱥᱮ ᱛᱤᱱᱟᱹᱜ ᱜᱟᱱ ᱢᱚᱡᱽ ᱵᱚᱱ ᱠᱟᱹᱢᱤ ᱫᱟᱲᱮ ᱠᱟᱣᱫᱟ, ᱚᱱᱟ ᱪᱮᱛᱟᱱ ᱨᱮᱜᱮ ᱟᱵᱚᱣᱟᱜ ᱱᱚᱣᱟ ᱥᱚᱝᱥᱟᱨ ᱨᱮ ᱴᱤᱠᱟᱹᱣ ᱫᱚᱦᱚ ᱨᱮᱭᱟᱜ ᱠᱟᱹᱢᱤ ᱠᱟᱹᱢᱤᱭᱟ᱾ ᱟᱫᱚ ᱡᱟᱦᱟᱸᱭᱟᱜ ᱥᱮᱨᱮᱧ ᱟᱸᱡᱚᱢ ᱛᱮ ᱟᱵᱚ ᱛᱤᱦᱤᱧ ᱨᱟᱹᱥᱠᱟᱹᱭᱮᱫ ᱠᱟᱱ ᱛᱟᱦᱮᱱᱟ ᱵᱚᱱ, ᱥᱟᱹᱜᱟᱹᱭ ᱵᱚᱱ ᱛᱚᱞᱮᱫ ᱠᱟᱱ ᱛᱟᱦᱮᱱᱟ, ᱛᱤᱦᱤᱧ ᱩᱱᱤᱭᱟᱜ ᱥᱟᱹᱜᱟᱹᱭ ᱜᱮ ᱛᱚᱯᱟᱜ ᱟᱠᱟᱱᱟ᱾ ᱧᱮᱞ ᱯᱮ, ᱥᱚᱝᱥᱟᱨ ᱨᱮ ᱦᱚᱭ ᱫᱟᱜ, ᱦᱩᱰᱩᱨ ᱵᱤᱡᱽᱞᱤ, ᱫᱩᱠ ᱠᱚᱥᱴᱚ, ᱫᱟᱞ ᱛᱟᱯᱟᱢ, ᱮᱜᱮᱨ, ᱦᱤᱝᱥᱟᱹ ᱥᱩᱭᱟᱹ, ᱟᱨᱦᱚᱸ ᱮᱢᱟᱱ ᱮᱢᱟᱱ ᱛᱮᱭᱟᱜ ᱤᱸᱫᱤᱫ ᱠᱚ ᱛᱟᱦᱮᱱ ᱜᱮᱭᱟ᱾ ᱚᱱᱟ ᱠᱚᱫᱚ ᱥᱟᱦᱟ ᱞᱟᱹᱠᱛᱤ ᱢᱮᱱᱟᱜᱼᱟ ᱥᱚᱝᱥᱟᱨ ᱨᱮ᱾ ᱟᱢ ᱱᱩᱭ ᱡᱟᱶᱟᱭ ᱨᱮ ᱪᱮᱫᱟᱜ, ᱦᱟᱹᱱᱤ ᱡᱟᱶᱟᱭ ᱨᱮᱦᱚᱸ, ᱦᱟᱹᱱᱤ ᱡᱟᱶᱟᱭ ᱨᱮ ᱪᱮᱫᱟᱜ, ᱦᱟᱹᱱᱤᱴᱟᱜ ᱡᱟᱶᱟᱭ ᱨᱮᱦᱚᱸ, ᱥᱚᱝᱥᱟᱨ ᱨᱮᱫᱚ ᱛᱟᱦᱮᱱ ᱜᱮᱭᱟ᱾ ᱚᱱᱟ ᱠᱚᱫᱚ ᱱᱟᱥᱮᱭᱟᱜ ᱫᱮᱭᱟ ᱥᱟᱦᱟ ᱠᱟᱜ ᱛᱟᱵᱚ ᱯᱮ ᱟᱨ ᱥᱚᱝᱥᱟᱨ ᱥᱩᱞᱩᱠ ᱛᱮ ᱤᱫᱤ ᱛᱟᱵᱚ ᱯᱮ ᱟᱨ ᱥᱩᱞᱩᱠ ᱥᱟᱹᱜᱟᱹᱭ ᱫᱚᱦᱚ ᱛᱟᱵᱚ ᱯᱮ ᱥᱚᱝᱥᱟᱨ ᱨᱮ᱾ ᱮᱱᱠᱷᱟᱱ ᱤᱧᱟᱹᱜ ᱫᱚ ᱫᱟᱠᱟ ᱤᱥᱤᱱ ᱮᱱᱟ, ᱫᱟᱜ ᱢᱟᱹᱰᱤ ᱫᱟᱠᱟ᱾ ᱢᱟ ᱮᱱᱠᱷᱟᱱ ᱟᱯᱮ ᱱᱤᱭᱟᱹ ᱵᱷᱤᱰᱤᱭᱳ ᱞᱟᱭᱤᱠ ᱟᱜ ᱯᱮ, ᱥᱮᱭᱟᱨ ᱟᱜ ᱯᱮ ᱟᱨ ᱧᱮᱞ ᱛᱟᱵᱚ ᱯᱮ᱾